ᱡᱚᱦᱟᱨ ᱜᱮ, ᱟᱨ ᱱᱚᱣᱟ ᱢᱤᱫᱴᱮᱡ ᱵᱷᱤᱰᱤᱭᱳ ᱨᱮ ᱥᱟᱱᱟᱢ ᱠᱚᱜᱮ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱮ ᱢᱮᱱᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱟᱨ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱟᱭᱢᱟ ᱫᱤᱱ ᱵᱟᱫ ᱛᱮᱦᱮᱧ ᱫᱚ ᱵᱷᱤᱰᱤᱭᱳᱧ ᱟᱯᱞᱳᱰ ᱫᱟ᱾ ᱟᱫᱚ ᱛᱮᱦᱮᱧ ᱫᱚ ᱦᱩᱭᱩᱜ ᱠᱟᱱᱟ ᱢᱟᱨᱟᱝ ᱫᱤᱱ, ᱢᱟᱱᱮ ᱪᱮᱫ, 25 ᱰᱤᱥᱮᱢᱵᱚᱨ᱾ ᱟᱫᱚ ᱛᱮᱦᱮᱧ ᱫᱚᱞᱮ ᱪᱟᱞᱟᱜ ᱠᱟᱱᱟ ᱯᱮᱲᱟ ᱦᱚᱲᱚᱜ ᱦᱟᱱᱛᱮ ᱦᱩᱨᱩ ᱵᱮᱝᱨᱟ ᱥᱮᱫ᱾ ᱟᱫᱚ ᱥᱟᱶᱛᱮ ᱢᱮᱱᱟᱭᱟ ᱢᱩᱱᱩ, ᱢᱮᱱᱟᱭᱟ᱾ ᱢᱩᱱᱩ ᱦᱚᱸ ᱟᱹᱰᱤ ᱢᱚᱡᱽ ᱱᱟᱣᱟ ᱱᱟᱣᱟ ᱠᱟᱱ ᱛᱟᱭᱟ, ᱡᱚᱛᱚ ᱜᱮ ᱱᱟᱣᱟᱱᱟᱜ᱾ ᱤᱧᱟᱹᱜ ᱫᱚ ᱢᱟᱨᱮ ᱢᱟᱨᱮ, ᱵᱟᱝ ᱢᱩᱱᱩ? ᱢᱟ ᱚᱱᱠᱟ ᱟᱠᱚ ᱢᱮ, ᱦᱮᱞᱳ᱾ ᱦᱮᱸ᱾ ᱟᱫᱚ ᱛᱚᱵᱮ ᱫᱮᱞᱟ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱦᱮᱸ, ᱦᱟᱱᱮ ᱧᱮᱞ ᱠᱤᱫᱤᱧᱟᱢ? Hello, hello, hello. ᱦᱮᱸ, ᱦᱮᱸ᱾ ᱟᱨᱦᱚᱸ ᱞᱮ ᱪᱟᱞᱟᱜ ᱠᱟᱱᱟ᱾ ᱩᱱᱤ ᱫᱚᱭ ᱦᱩᱭᱩᱜ ᱠᱟᱱᱟ ᱫᱟᱫᱟ, ᱦᱟᱱᱛᱮ ᱨᱮ ᱢᱮᱱᱟᱭᱟ, ᱵᱟᱹᱦᱩ ᱢᱮᱱᱟᱭ ᱛᱟᱞᱮᱭᱟ ᱦᱤᱞᱤ, ᱟᱨ ᱦᱟᱹᱱᱤ ᱜᱚᱜᱚ ᱦᱚᱸᱭ ᱫᱮᱡ ᱴᱷᱤᱠ ᱠᱟᱱᱟ, ᱢᱩᱱᱩ ᱛᱟᱹᱠᱤᱱ ᱫᱚ ᱫᱮᱡ ᱴᱷᱤᱠ᱾ ᱟᱫᱚ ᱱᱤᱛᱚᱜ ᱫᱚᱞᱮ ᱪᱟᱞᱟᱣ ᱞᱮᱱ ᱜᱮ, ᱟᱫᱚ ᱦᱟᱸᱰᱮ ᱛᱤᱭᱳᱜ ᱠᱟᱛᱮ ᱜᱮ ᱦᱟᱸᱜ ᱵᱚᱱ ᱧᱟᱯᱟᱢᱚᱜᱼᱟ᱾ ᱟᱨ ᱢᱤᱫ ᱦᱚᱲᱮ ᱦᱤᱡᱩᱜ ᱠᱟᱱ ᱛᱟᱞᱮᱭᱟ, ᱛᱟᱞᱟᱛᱮᱭ ᱦᱤᱡᱩᱜ ᱠᱟᱱ ᱛᱟᱞᱮᱭᱟ ᱦᱟᱸᱜ᱾ ᱠᱷᱟᱹᱞᱤ 5-10 ᱥᱮᱠᱮᱱᱰᱥ ᱜᱟᱱ᱾ ᱦᱟᱱᱮ ᱛᱚᱵᱮ ᱜᱤᱨᱡᱟᱹ ᱚᱲᱟᱜ ᱫᱚᱞᱮ ᱛᱤᱭᱟᱹᱜ ᱠᱮᱫᱟ᱾ ᱟᱨᱦᱚᱸ ᱩᱱᱠᱤᱱ ᱢᱚᱰᱮᱞ ᱫᱚᱠᱤᱱ ᱦᱤᱡᱩᱜ ᱠᱟᱱᱟ᱾ ᱟᱹᱰᱤ ᱠᱟᱡᱟᱠ ᱠᱤᱱ ᱛᱟᱲᱟᱢ ᱟᱹᱜᱩᱭᱮᱫᱟ᱾ ᱟᱨ ᱟᱹᱞᱤᱧ ᱦᱚᱸᱞᱤᱧ ᱢᱚᱰᱮᱞ ᱠᱟᱱ ᱜᱮᱭᱟ, ᱵᱚᱞᱮ ᱟᱹᱞᱤᱧ ᱦᱚᱸ ᱵᱟᱹᱞᱤᱧ ᱠᱚᱢᱟᱣᱟ᱾ ᱦᱮᱸ, ᱜᱟᱹᱨᱡᱟᱹ ᱫᱚ ᱪᱟᱵᱟᱭᱮᱱᱟ ᱮᱱᱟᱝ ᱧᱚᱜ ᱨᱮᱜᱮ᱾ ᱟᱫᱚ ᱱᱤᱛᱚᱜ ᱫᱚ ᱯᱮᱲᱟ ᱠᱚ ᱛᱤᱱᱟᱹᱜ ᱠᱚ ᱦᱮᱡ ᱠᱟᱱᱟ ᱱᱚᱰᱮ ᱜᱟᱹᱨᱡᱟᱹ, ᱟᱫᱚ ᱪᱮᱫ ᱠᱚ ᱢᱮᱱᱟ, ᱟᱫᱚ ᱫᱟᱠᱟ ᱠᱚ ᱛᱮᱭᱟᱨ ᱠᱟᱫᱟ ᱟᱞᱮ ᱞᱟᱹᱜᱤᱫ᱾ ᱟᱫᱚ ᱫᱟᱠᱟ ᱞᱮ ᱡᱚᱢᱟ ᱦᱟᱸᱜ ᱱᱤᱛᱚᱜ᱾ ᱟᱫᱚ ᱵᱚᱱ ᱪᱟᱞᱟᱣ ᱞᱮᱱ ᱜᱮ ᱥᱮ ᱚᱱᱛᱮ ᱵᱷᱚᱡᱽ ᱡᱚᱢ ᱥᱮᱫ ᱜᱮ ᱟᱨ ᱪᱮᱫ᱾ ᱦᱮᱸ, ᱛᱚᱵᱮ ᱡᱚᱡᱚᱢ ᱫᱚᱞᱮ ᱮᱦᱚᱵ ᱮᱱᱟ ᱟᱨ ᱟᱹᱰᱤ ᱥᱤᱵᱤᱞ ᱥᱤᱵᱤᱞ ᱠᱚ ᱩᱛᱩ ᱠᱟᱫᱟ, ᱥᱤᱢ ᱡᱤᱞ, ᱥᱩᱠᱨᱤ ᱡᱤᱞ᱾ ᱛᱟᱦᱞᱮ ᱡᱚᱢ ᱵᱟᱲᱟ ᱠᱟᱜ ᱞᱮᱜᱮ᱾ ᱦᱟᱱᱮ ᱧᱮᱞ ᱯᱮ, ᱟᱹᱰᱤ ᱵᱟᱛᱨᱟᱣ᱾ ᱟᱨ ᱟᱞᱮ ᱞᱮ ᱡᱚᱢ ᱠᱮᱫᱟ ᱫᱟᱠᱟ, ᱟᱨ ᱱᱤᱛᱚᱜ ᱫᱚ ᱟᱹᱛᱩ ᱨᱮᱱ ᱦᱚᱲ ᱠᱚ ᱡᱚᱢᱟ ᱫᱟᱠᱟ᱾ ᱟᱫᱚ ᱞᱮ ᱦᱮᱡ ᱮᱱᱟ, ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ᱾ ᱟᱨ ᱱᱩᱠᱤᱱ ᱫᱚ ᱱᱚᱛᱮ ᱠᱤᱱ ᱦᱩᱫᱤᱥ ᱛᱷᱟᱠᱟᱣ ᱠᱟᱱᱟ, ᱪᱮᱫ ᱨᱤᱞᱥ ᱵᱚᱞᱮ ᱠᱤᱱ ᱵᱮᱱᱟᱣ ᱞᱟᱹᱜᱤᱫ᱾ ᱟᱫᱚ ᱪᱮᱫ ᱥᱮᱨᱮᱧ ᱜᱮ ᱵᱟᱹᱠᱤᱱ ᱥᱮᱸᱫᱽᱨᱟ ᱧᱟᱢ ᱫᱟᱲᱮᱭᱟᱜ ᱠᱟᱱᱟ᱾ ᱟᱫᱚ ᱥᱩᱠᱨᱤ ᱡᱤᱞᱤᱧ ᱡᱚᱢ ᱠᱟᱜ ᱛᱮ ᱨᱳᱞ ᱡᱚᱧ ᱡᱚᱢ ᱫᱟ, ᱡᱟᱛᱮ ᱥᱩᱠᱨᱤ ᱤᱛᱤᱞ ᱨᱮᱱᱟᱜ ᱟᱥᱟᱨ ᱠᱟᱴᱟᱜ᱾ ᱦᱮᱸ, ᱱᱤᱛᱚᱜ ᱫᱚᱞᱮ ᱪᱟᱞᱟᱜᱼᱟ, ᱫᱷᱚᱞᱠᱟᱴᱟ ᱞᱮ ᱪᱟᱞᱟᱜᱼᱟ, ᱫᱷᱚᱞᱠᱟᱴᱟ ᱞᱮ ᱵᱚᱞᱚ ᱛᱚᱨᱟ᱾ ᱢᱟᱨᱟᱝ ᱵᱟ ᱢᱮᱱᱟᱭᱟ, ᱢᱟᱨᱟᱝ ᱵᱟᱭ ᱨᱩᱣᱟᱹᱜ ᱠᱟᱱᱟ, ᱟᱫᱚ ᱱᱚᱣᱟ ᱜᱮ ᱩᱱᱤ ᱞᱮ ᱧᱟᱯᱟᱢ ᱛᱚᱨᱟᱭᱟ, ᱱᱚᱣᱟ ᱜᱮ ᱛᱷᱚᱨ ᱢᱟᱨᱟᱝ ᱫᱤᱱ ᱫᱚ᱾ ᱫᱮᱞᱟ, ᱟᱫᱚ ᱚᱱᱛᱮ ᱜᱮᱵᱚᱱ ᱪᱟᱞᱟᱣ ᱞᱮᱱ ᱜᱮ᱾ ᱦᱮᱸ, ᱛᱚᱵᱮ ᱞᱮ ᱛᱤᱭᱳᱜ ᱠᱮᱫᱟ ᱫᱷᱚᱞᱠᱟᱴᱟ᱾ ᱟᱨ ᱫᱷᱚᱞᱠᱟᱴᱟ ᱟᱭᱢᱟ ᱵᱚᱪᱷᱚᱨ ᱵᱟᱫ, ᱛᱤᱱᱟᱹᱜ ᱵᱚᱪᱷᱚᱨ ᱵᱟᱫ ᱵᱟᱝ ᱵᱟᱹᱧ ᱵᱟᱰᱟᱭᱟ᱾ ᱟᱫᱚ ᱢᱟᱨᱟᱝ ᱜᱚ ᱛᱟᱹᱠᱤᱱ ᱴᱷᱮᱡ ᱦᱚᱸ ᱟᱭᱢᱟ ᱵᱚᱪᱷᱚᱨ ᱜᱮ ᱦᱩᱭ ᱠᱟᱱᱟ ᱵᱟᱹᱧ ᱵᱚᱞᱚ ᱠᱟᱱᱟ᱾ ᱟᱫᱚ ᱱᱚᱣᱟ ᱜᱮ ᱦᱩᱭᱩᱜ ᱠᱟᱱᱟ ᱫᱷᱚᱞᱠᱟᱴᱟ, ᱦᱟᱱᱮ ᱦᱟᱱᱛᱮ ᱨᱮ ᱜᱤᱨᱡᱟᱹ ᱚᱲᱟᱜ, ᱦᱟᱱᱮ ᱥᱮᱨᱮᱧ ᱠᱚ ᱥᱟᱰᱮ ᱠᱟᱱᱟ᱾ ᱟᱫᱚ ᱛᱚᱵᱮ ᱠᱷᱟᱱ ᱱᱚᱣᱟ ᱫᱟᱨᱣᱟᱡᱟ ᱫᱚᱧ ᱵᱚᱱᱫᱚ ᱠᱟᱜ ᱞᱮᱜᱮ, ᱟᱨ ᱦᱟᱱᱠᱩ ᱩᱰᱩᱠᱚᱜ ᱵᱷᱮᱛ ᱨᱮᱜᱮ ᱢᱮᱱᱟᱜ ᱠᱚᱣᱟ᱾ ᱫᱟᱹᱧ ᱞᱟᱦᱟ ᱦᱟᱛᱟᱲ ᱞᱮᱱ ᱜᱮ ᱱᱚᱛᱮ᱾ ᱢᱟᱨᱟᱝᱵᱟ, ᱵᱮᱥ ᱜᱮᱭᱟᱢ? ᱟᱹᱰᱤ ᱵᱮᱥ ᱦᱚᱸ ᱵᱟᱝ᱾ ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱹᱰᱤ ᱛᱟᱜᱽᱲᱟ ᱧᱮᱞᱛᱮ᱾ ᱢᱟ ᱡᱤᱨᱟᱹᱣ᱾ ᱱᱩᱭ ᱜᱮ ᱢᱟᱨᱟᱝ ᱜᱚ ᱫᱚ, ᱢᱟᱱᱮ ᱟᱨ ᱦᱩᱸᱭ ᱛᱟᱞᱮ ᱜᱚᱜᱚ᱾ ᱢᱟᱱᱮ ᱜᱚᱜᱚ ᱛᱟᱠᱚ ᱨᱮᱱ ᱵᱚᱭᱦᱟ ᱨᱮᱱ ᱥᱚᱵᱥᱮ ᱞᱟᱹᱴᱩ, ᱞᱟᱹᱴᱩ ᱩᱛᱟᱹᱨᱤᱡ᱾ ᱦᱮᱸ, ᱢᱟ, ᱢᱟ, ᱢᱟᱥᱮ, ᱢᱟᱨᱟᱝ ᱜᱚ ᱥᱟᱶ ᱡᱚᱲᱦᱟ ᱞᱮᱱ ᱢᱮ᱾ ᱦᱮᱸ᱾ ᱦᱮᱸ, ᱟᱫᱚ ᱦᱟᱯᱳᱭ ᱥᱮ ᱱᱩᱠᱩᱧ ᱯᱷᱳᱴᱳ ᱞᱮᱠᱚ ᱜᱮ᱾ ᱟᱫᱚ ᱜᱚᱜᱚ ᱚᱠᱟᱴᱟᱜ ᱱᱚᱣᱟ ᱟᱨᱚᱱᱟᱭ ᱠᱚ ᱢᱮᱛᱟᱜ, ᱱᱚᱣᱟ ᱛᱮ ᱟᱛᱟᱝ ᱫᱟᱨᱟᱢ ᱦᱚᱪᱚ ᱞᱮ, ᱚᱱᱟ ᱜᱤᱨᱡᱟᱹ ᱞᱮ ᱪᱟᱞᱟᱣ ᱞᱮᱱᱟ᱾ ᱟᱫᱚ ᱚᱱᱟᱜᱮ ᱜᱚᱜᱚ ᱫᱚ ᱢᱟᱨᱟᱝ ᱵᱟᱭ ᱮᱢᱟᱭ ᱞᱟᱹᱜᱤᱫ ᱱᱤᱛᱚᱜ᱾ ᱦᱮᱸ᱾ ᱦᱮᱸ᱾ ᱛᱚ ᱟᱫᱚ ᱚᱱᱮ ᱚᱱᱠᱟ ᱜᱮ ᱯᱟᱨᱚᱢᱮᱱ ᱛᱟᱞᱮᱭᱟ ᱟᱞᱮᱭᱟᱜ ᱠᱷᱨᱤᱥᱢᱟᱥ ᱫᱤᱱ ᱫᱚ ᱟᱹᱰᱤ ᱢᱚᱡᱽ ᱜᱮ ᱯᱟᱨᱚᱢ ᱮᱱᱟ, ᱪᱮᱫᱟᱜ ᱪᱚᱝ ᱜᱤᱨᱡᱟᱹ ᱞᱮ ᱪᱟᱞᱟᱣ ᱫᱟᱲᱮᱭᱟᱫᱟ᱾ ᱟᱨ ᱦᱚᱸ ᱢᱟᱨᱟᱝ ᱵᱟ ᱛᱟᱠᱚ ᱞᱮ ᱧᱟᱯᱟᱢ ᱛᱚᱨᱟ ᱠᱮᱫ ᱠᱚᱣᱟ, ᱟᱨ ᱱᱚᱣᱟ ᱠᱷᱚᱱ ᱨᱟᱹᱥᱠᱟᱹ ᱟᱫᱚ ᱪᱮᱫ ᱦᱩᱭᱩᱜᱼᱟ? ᱛᱚᱵᱮ ᱟᱯᱮᱭᱟᱜ ᱪᱮᱫ ᱞᱮᱠᱟ ᱛᱟᱦᱮᱸ ᱠᱟᱱᱟ, ᱡᱟᱹᱨᱩᱲ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱡᱩᱫᱤ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ, ᱫᱟᱭᱟ ᱠᱟᱛᱮ, ᱡᱩᱫᱤ ᱵᱮᱥ ᱯᱮ ᱵᱩᱡᱷᱟᱹᱣ ᱠᱷᱟᱱ, ᱫᱟᱭᱟ ᱠᱟᱛᱮ ᱞᱟᱭᱤᱠ, ᱥᱮᱭᱟᱨ ᱟᱨ ᱱᱚᱣᱟ ᱯᱷᱮᱢᱮᱞᱤ ᱨᱮ ᱡᱚᱲᱟᱣ ᱞᱟᱹᱜᱤᱫ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱰᱮ ᱜᱮ, ᱡᱚᱛᱚ ᱠᱚ ᱡᱚᱦᱟᱨ᱾